ᱛᱚᱵᱮ ᱪᱮᱫ ᱞᱮᱠᱟ ᱢᱮᱱᱟᱜ ᱯᱮᱭᱟ ᱵᱚᱭᱦᱟ ᱠᱚ? ᱤᱧ ᱨᱳᱢᱤᱭᱳ ᱟᱯᱮ ᱠᱚ ᱥᱟᱢᱱᱟ ᱛᱮ ᱟᱨᱦᱚᱸ ᱢᱤᱫᱴᱤᱡ ᱵᱷᱤᱰᱤᱭᱳ ᱟᱹᱜᱩ ᱠᱟᱛᱮ ᱤᱧ ᱦᱮᱡ ᱥᱮᱴᱮᱨ ᱟᱠᱟᱱᱟ᱾ ᱛᱚᱵᱮ ᱪᱮᱫ ᱞᱮᱠᱟ ᱢᱮᱱᱟᱜ ᱯᱮᱭᱟ ᱚᱱᱟ ᱢᱟ ᱵᱟᱹᱧ ᱵᱟᱲᱟᱭ ᱟᱠᱟᱫ, ᱛᱚ ᱵᱮᱥ ᱨᱮᱜᱮ ᱦᱟᱸᱜ ᱯᱟᱞᱮ ᱡᱷᱚᱛᱚ ᱜᱮᱯᱮ ᱛᱟᱦᱮᱸ ᱠᱚᱜᱼᱟ, ᱪᱮᱫᱟᱜ ᱥᱮ ᱦᱚᱞᱟ ᱡᱚᱱᱢᱟᱥᱴᱚᱢᱤ ᱪᱟᱞᱟᱣ ᱟᱠᱟᱱᱟ, ᱛᱚ ᱚᱱᱟ ᱠᱷᱟᱹᱛᱤᱨ ᱨᱟᱹᱥᱠᱟᱹ ᱨᱮᱜᱮ ᱛᱟᱦᱮᱱ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱠᱚᱥᱴᱤᱭᱩᱢ ᱢᱮᱪ ᱠᱟᱱᱟ 4x4᱾ ᱛᱚᱵᱮ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ, ᱚᱠᱛᱚ ᱵᱟᱝ ᱵᱤᱞᱚᱢ ᱟᱛᱮᱫ ᱢᱟᱱᱮ ᱜᱮᱢ ᱦᱟᱸᱜ ᱤᱧ ᱥᱴᱟᱨᱴ ᱦᱩᱭ ᱟᱠᱟᱫ, ᱠᱤᱱᱛᱩ ᱫᱩᱠ ᱨᱮᱱᱟᱜ ᱠᱟᱛᱷᱟ ᱫᱚ 99 ᱯᱞᱟᱥ ᱛᱟᱦᱮᱸ ᱞᱮᱱ ᱛᱤᱧᱟ, ᱚᱱᱟ ᱠᱷᱟᱹᱛᱤᱨ ᱜᱚᱱ ᱦᱚᱸ ᱪᱮᱫ ᱦᱚᱸ ᱵᱟᱹᱧ ᱦᱟᱛᱟᱣ ᱫᱟᱲᱮ ᱟᱠᱟᱫᱼᱟ᱾ ᱧᱮᱞ ᱫᱟᱲᱮᱭᱟᱜ ᱠᱟᱱ ᱜᱮᱭᱟ ᱯᱮ ᱢᱟᱹᱡᱷᱤ ᱥᱠᱚᱣᱟᱰ, ᱥᱤᱝ ᱵᱷᱟᱭ ᱟᱨ ᱵᱟᱵᱟᱡᱤ ᱡᱷᱚᱛᱚ ᱠᱚ ᱢᱟᱲᱟᱝ ᱦᱩᱭ ᱟᱠᱟᱱᱟ᱾ ᱛᱚ ᱟᱹᱰᱤ ᱫᱩᱠ ᱠᱟᱛᱷᱟ ᱫᱚ ᱱᱚᱣᱟ ᱠᱟᱱᱟ ᱡᱮ ᱜᱚᱱ ᱦᱚᱸ ᱵᱟᱹᱧ ᱦᱟᱛᱟᱣ ᱦᱩᱭ ᱟᱠᱟᱫᱼᱟ, ᱢᱟᱱᱮ ᱵᱟᱹᱧ ᱦᱟᱛᱟᱣ ᱫᱟᱲᱮ ᱟᱠᱟᱫᱼᱟ ᱦᱟᱸᱜ᱾ ᱛᱚ ᱫᱩᱠ ᱨᱮᱱᱟᱜ ᱪᱮᱫ ᱦᱚᱸ ᱵᱟᱝ, ᱴᱨᱟᱭ ᱵᱟᱲᱟᱭᱟ ᱵᱚᱱ, ᱚᱠᱚᱭ ᱡᱩᱫᱤ ᱜᱚᱡᱚᱜ ᱠᱟᱱᱟ ᱯᱷᱟᱥᱴ ᱨᱮ ᱩᱱᱤᱭᱟᱜ ᱜᱚᱱ ᱞᱩᱴ ᱟᱛᱮᱫ ᱵᱚᱱ ᱠᱷᱮᱞ᱾ ᱛᱚ ᱤᱧ ᱴᱷᱮᱱ ᱦᱮᱱᱟᱜ ᱟᱠᱟᱫ ᱚᱱᱞᱤ USP, ᱧᱮᱞ ᱫᱟᱲᱮᱭᱟᱜ ᱠᱟᱱ ᱜᱮᱭᱟ ᱯᱮ ᱵᱚᱭᱦᱟ, 7-7 ᱰᱮᱢᱮᱡᱽ ᱮ ᱮᱢᱮᱫᱼᱟ᱾ ᱛᱚ ᱧᱟᱢᱟ᱾ ᱛᱚ ᱧᱮᱞ ᱛᱟᱵᱚᱱ ᱯᱮ ᱚᱠᱚᱭ ᱛᱤᱨᱮ ᱥᱤᱝ ᱵᱷᱟᱭ ᱦᱮᱡ, ᱟᱨᱮ ᱵᱷᱟᱭ ᱢᱟᱹᱡᱷᱤ ᱰᱟᱣᱩᱱ ᱟᱠᱟᱱᱟ᱾ ᱛᱚ ᱢᱟᱹᱡᱷᱤ ᱴᱷᱮᱱᱤᱧ ᱪᱟᱞᱟᱜ ᱠᱟᱱᱟ, ᱩᱱᱤ ᱠᱚ ᱠᱞᱤᱭᱟᱨ ᱟᱠᱟᱱᱟ ᱥᱮ ᱵᱟᱝ, ᱡᱩᱫᱤ ᱵᱟᱠᱚ ᱠᱞᱤᱭᱟᱨ ᱦᱟᱸᱜ ᱨᱤᱵᱷᱟᱭᱤᱵᱷ ᱮᱭᱟ ᱵᱚᱭᱦᱟ ᱠᱚ, ᱧᱮᱞ ᱫᱟᱲᱮᱭᱟᱜ ᱠᱟᱱᱟ ᱯᱮ᱾ ᱛᱚ ᱩᱱᱤ ᱴᱷᱮᱱ, ᱳ ᱵᱷᱟᱭ ᱥᱟᱵ, ᱢᱤᱫ ᱦᱚᱲ ᱵᱚᱞᱚ ᱦᱮᱡ ᱟᱠᱟᱱᱟ ᱟᱨ ᱤᱧ ᱦᱚᱸᱧ ᱵᱚᱞᱚ ᱦᱮᱡ ᱟᱠᱟᱱᱟ᱾ ᱫᱮᱠᱷᱟ ᱡᱟᱠ ᱛᱤᱸᱜᱩ ᱛᱤᱸᱜᱩ ᱨᱤᱵᱷᱟᱭᱤᱵᱷ ᱟᱠᱟᱱᱟ ᱵᱷᱟᱭ ᱥᱟᱵ, ᱛᱤᱱᱟᱹᱜ ᱨᱤᱠᱥ ᱦᱟᱛᱟᱣ ᱛᱮ ᱨᱤᱵᱷᱟᱭᱤᱵᱷ ᱟᱠᱟᱱᱟ ᱢᱟᱹᱡᱷᱤ, ᱩᱱᱤ ᱰᱟᱣᱩᱱ ᱫᱟᱲᱮᱭᱟᱜ ᱠᱟᱱᱟ ᱥᱮ ᱵᱟᱝ? ᱳ ᱵᱷᱟᱭ ᱢᱟᱹᱡᱷᱤ ᱯᱩᱱ ᱠᱚ ᱰᱟᱣᱩᱱ ᱟᱠᱟᱫᱟ ᱟᱨ ᱤᱧ ᱦᱚᱸ ᱰᱟᱣᱩᱱ ᱞᱟᱹᱜᱤᱫ ᱛᱮ ᱢᱩᱠᱟ ᱛᱮᱦᱚᱸ, ᱳ ᱵᱷᱟᱭ ᱠᱩᱲᱤᱭᱟᱹ ᱠᱩᱲᱤᱭᱟᱹ ᱰᱟᱣᱩᱱ ᱜᱮ ᱡᱚᱢ ᱵᱷᱟᱭ ᱥᱟᱵ, ᱤᱧ ᱦᱚᱸ ᱰᱟᱣᱩᱱ ᱜᱮ ᱫᱩᱠ ᱠᱟᱛᱷᱟ᱾ ᱛᱟᱨᱯᱚᱨ ᱚᱱᱟ ᱫᱚ ᱪᱮᱫ ᱦᱚᱸ ᱵᱟᱝ ᱠᱟᱱᱟ, ᱤᱧ ᱢᱟᱱᱮ ᱤᱧ ᱠᱷᱟᱹᱛᱤᱨ ᱛᱮ Double kill. ᱦᱟᱨ ᱟᱠᱟᱱᱟ᱾ ᱚᱱᱟ ᱞᱮᱠᱟ ᱜᱮ ᱵᱟᱵᱟᱡᱤ ᱦᱚᱸ ᱪᱮᱫ ᱪᱤᱠᱟᱹᱭᱟ ᱵᱷᱟᱭ, ᱵᱟᱵᱟᱡᱤ ᱦᱚᱸᱠᱚ ᱰᱟᱣᱩᱱ ᱟᱠᱟᱫᱮᱭᱟ, ᱢᱟᱱᱮ ᱰᱟᱣᱩᱱ ᱟᱠᱟᱫᱮᱭᱟ ᱠᱚ ᱦᱟᱸᱜ᱾ ᱟᱨ ᱥᱤᱝ ᱵᱷᱟᱭ ᱦᱟᱸᱜ ᱦᱮᱱᱟᱜ ᱟᱠᱟᱫᱮᱭᱟ, ᱩᱱᱤ ᱪᱮᱫ ᱮ ᱪᱤᱠᱟᱹᱭᱟ, ᱫᱷᱚᱨᱚ ᱛᱷᱚᱲᱟ ᱦᱤᱞ ᱧᱚᱜᱚᱜ ᱠᱟᱱᱟ ᱟᱨ ᱢᱤᱫ ᱦᱚᱲᱮ ᱨᱚᱥ ᱟᱠᱟᱫᱮᱭᱟ ᱥᱤᱝ ᱵᱷᱟᱭ, ᱫᱮᱠᱷᱟ ᱡᱟᱠ ᱩᱱᱤ ᱰᱟᱣᱩᱱ ᱟᱠᱟᱫᱮᱭᱟ᱾ ᱳ ᱵᱷᱟᱭ OP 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 ᱛᱟᱹᱨᱤᱠᱟ ᱥᱮ ᱰᱟᱣᱩᱱ ᱟᱠᱟᱫᱮᱭᱟ, ᱦᱮᱰᱥᱚᱴ ᱟᱫᱟ᱾ ᱛᱚ ᱫᱮᱠᱷᱟ ᱡᱟᱠ, ᱧᱮᱞᱮᱫ ᱯᱮ ᱤᱧᱟᱹᱜ ᱛᱷᱚᱲᱟ ᱯᱤᱝ ᱦᱟᱭᱚᱜ ᱠᱟᱱᱟ, ᱚᱱᱟ ᱠᱷᱟᱹᱛᱤᱨ ᱥᱤᱝ ᱵᱷᱟᱭ ᱚᱠᱟ ᱞᱮᱠᱟᱭ ᱦᱟᱸᱰᱮ ᱱᱟᱰᱮ ᱠᱟᱱᱟ᱾ ᱛᱚ ᱵᱷᱟᱭ ᱛᱟᱭᱱᱚᱢ ᱠᱷᱚᱱ ᱠᱚ ᱤᱭᱟᱹ ᱠᱟᱫᱟ, ᱫᱮᱠᱷᱟ ᱡᱟᱠ ᱩᱱᱤ ᱜᱚᱡ ᱫᱟᱲᱮᱭᱟᱜ ᱠᱟᱱᱟ ᱥᱮ᱾ Double kill. ᱜᱚᱡ ᱫᱟᱲᱮᱭᱟᱜ ᱢᱟ ᱫᱩᱨᱮᱨ ᱠᱟᱛᱷᱟ, ᱜᱚᱡ ᱮᱱᱟᱭ᱾ ᱛᱚ ᱵᱚᱭᱦᱟ ᱠᱚ, ᱯᱷᱟᱥᱴ ᱨᱟᱣᱩᱱᱰ ᱢᱟᱞᱮ ᱦᱟᱨᱟᱣ ᱠᱟᱱᱟ, ᱛᱚ ᱱᱚᱣᱟ ᱨᱟᱣᱩᱱᱰ ᱞᱮ ᱪᱟᱞᱟᱜ ᱠᱟᱱᱟ, ᱫᱮᱠᱷᱟ ᱡᱟᱠ ᱪᱮᱫ ᱪᱤᱠᱟᱹᱜ ᱠᱟᱱᱟ᱾ ᱛᱚ ᱱᱤᱛ ᱫᱷᱟᱹᱵᱤᱡ ᱛᱮ ᱤᱱᱟᱹᱜ ᱜᱟᱱ ᱟᱹᱪᱩᱨ ᱟᱹᱪᱩᱨ ᱛᱤᱧ ᱦᱮᱡ ᱮᱱ ᱨᱮᱦᱚᱸ, ᱢᱟᱱᱮ ᱢᱤᱫ ᱟᱠᱚᱣᱟᱜ ᱡᱟᱭᱜᱟᱧ ᱥᱮᱴᱮᱨ ᱠᱮᱫ ᱨᱮᱦᱚᱸ ᱱᱤᱛ ᱫᱷᱟᱹᱵᱤᱡ ᱛᱮ ᱮᱱᱤᱢᱤ ᱜᱮ ᱵᱟᱹᱧ ᱧᱮᱞ ᱧᱟᱢᱮᱫ ᱠᱚᱣᱟ᱾ ᱛᱚ ᱚᱠᱟ ᱥᱮᱫ ᱨᱮ ᱦᱮᱱᱟᱜ ᱠᱚᱣᱟ ᱵᱷᱟᱭ ᱥᱟᱵ, ᱦᱟᱱᱮ ᱥᱟᱢᱱᱟ ᱨᱮ ᱜᱩᱞᱟᱹ ᱞᱮᱱᱟ, ᱚᱱᱛᱮ ᱨᱮ ᱵᱳᱫᱷᱚᱭ ᱠᱚ ᱛᱟᱦᱮᱸ ᱠᱚᱜᱼᱟ᱾ ᱟᱨᱮ ᱛᱟᱭᱱᱚᱢ ᱥᱮᱫ ᱨᱮ, ᱳ ᱵᱷᱟᱭ᱾ ᱟᱨᱮ ᱵᱷᱟᱭ ᱥᱟᱵ, ᱧᱮᱞ ᱫᱟᱲᱮᱭᱟᱜ ᱠᱟᱱ ᱜᱮᱭᱟ ᱯᱮ ᱚᱠᱟ ᱨᱮ ᱥᱮᱫ ᱨᱮ ᱯᱮᱲᱩᱨᱟᱢ ᱦᱮᱱᱟᱜ ᱟᱠᱟᱫᱮᱭᱟ, ᱧᱮᱞ ᱫᱟᱲᱮᱭᱟᱜ ᱠᱟᱱ ᱜᱮᱭᱟ ᱯᱮ ᱯᱮᱲᱩᱨᱟᱢ ᱚᱠᱟ ᱥᱮᱫ ᱨᱮ ᱦᱮᱱᱟᱜ ᱟᱠᱟᱫᱮᱭᱟ᱾ ᱛᱚ ᱴᱩᱴᱤ ᱢᱟᱱᱮ ᱛᱟᱭᱱᱚᱢ ᱥᱮᱫ ᱨᱮ ᱩᱠᱩ ᱟᱛᱮ ᱠᱚ ᱛᱟᱦᱮᱸ ᱞᱮᱱᱟ᱾ ᱵᱷᱟᱭ ᱥᱟᱵ, ᱠᱚᱥᱴᱤᱭᱩᱢ ᱨᱮ ᱱᱚᱝᱠᱟ ᱡᱩᱫᱤ ᱯᱮ ᱩᱠᱩᱱᱟ, ᱤᱧ ᱪᱮᱫ ᱤᱧ ᱞᱟᱹᱭᱟ ᱵᱷᱟᱭ? ᱛᱚ ᱧᱮᱞ ᱫᱟᱲᱮᱭᱟᱜ ᱠᱟᱱ ᱜᱤᱭᱟᱹᱧ ᱱᱚᱰᱮ ᱵᱟᱵᱟᱡᱤ ᱤᱭᱟᱹ ᱟᱠᱟᱫᱤᱧᱟ, ᱢᱟᱱᱮ ᱨᱤᱵᱷᱟᱭᱤᱵᱷ ᱟᱠᱟᱫᱤᱧᱟ᱾ ᱱᱚᱰᱮ ᱠᱟᱹᱡ ᱵᱚᱱ ᱦᱤᱞᱚᱜᱼᱟ᱾ ᱳ ᱵᱷᱟᱭ, ᱦᱤᱞ ᱦᱤᱞ ᱛᱮᱜᱮ ᱵᱚᱭᱦᱟ ᱠᱚ ᱧᱮᱞ ᱫᱟᱲᱮᱭᱟᱜ ᱠᱟᱱ ᱜᱮᱭᱟ ᱯᱮ, ᱢᱟᱹᱡᱷᱤ ᱟᱨ ᱥᱤᱝ ᱛᱮᱜᱮ ᱵᱟᱱᱟ ᱦᱚᱲ ᱠᱚ ᱜᱚᱡ ᱪᱟᱵᱟ ᱟᱠᱟᱫ ᱠᱚᱣᱟ᱾ ᱛᱚ ᱱᱚᱣᱟ 1-1 ᱦᱟᱸᱜ ᱨᱟᱣᱩᱱᱰ ᱦᱩᱭ ᱟᱠᱟᱱ ᱛᱟᱵᱚᱱᱟ᱾ ᱛᱚ ᱵᱚᱭᱦᱟ ᱠᱚ, ᱪᱮᱫ ᱯᱮ ᱞᱟᱹᱭᱮᱜᱼᱟ, ᱱᱚᱣᱟ ᱨᱟᱣᱩᱱᱰ ᱦᱚᱸᱵᱚᱱ ᱫᱟᱲᱮᱭᱟᱜᱼᱟ ᱥᱮ ᱵᱟᱝ? ᱦᱟᱱᱟ ᱨᱟᱣᱩᱱᱰ ᱢᱟ ᱜᱚᱱ ᱵᱟᱝ ᱛᱟᱦᱮᱸ, ᱱᱤᱭᱟᱹ ᱫᱷᱟᱣ ᱢᱟ ᱜᱚᱱ ᱦᱮᱱᱟᱜᱼᱟ᱾ ᱫᱮᱠᱷᱟ ᱡᱟᱠ, ᱜᱚᱱ ᱛᱟᱦᱮᱸ ᱛᱩᱞᱩᱡ ᱡᱩᱫᱤ ᱵᱟᱵᱚᱱ ᱫᱟᱲᱮᱭᱟᱜᱼᱟ, ᱚᱱᱟ ᱢᱟ ᱯᱩᱨᱟᱹ ᱪᱮᱫ ᱠᱚ ᱞᱟᱹᱭᱟ, ᱱᱩᱵᱲᱟ ᱠᱤ ᱵᱟᱛ ᱦᱮ᱾ ᱛᱚ ᱫᱮᱠᱷᱟ ᱡᱟᱠ ᱪᱮᱫ ᱪᱤᱠᱟᱹᱜ ᱠᱟᱱᱟ᱾ ᱳ ᱵᱷᱟᱭ, ᱥᱟᱢᱱᱟ ᱨᱮ ᱵᱷᱟᱭ ᱥᱟᱵ᱾ ᱴᱟᱴᱠᱟ ᱜᱮ ᱩᱠᱩ ᱟᱛᱮ ᱛᱟᱦᱮᱸ ᱞᱮᱱᱟ ᱵᱚᱭᱦᱟ, ᱠᱟᱹᱡ ᱠᱚ ᱠᱟᱹᱡ ᱪᱩᱞᱩᱝ ᱪᱷᱚᱠᱟ ᱧᱚᱜ ᱟᱛᱮ ᱠᱚ ᱛᱟᱦᱮᱱ ᱠᱟᱱᱟ, ᱧᱮᱞᱮᱫ ᱜᱮᱭᱟ ᱯᱮ ᱠᱚᱥᱴᱤᱭᱩᱢ ᱨᱮᱫᱚ ᱚᱱᱠᱟ ᱢᱟ ᱵᱟᱝ ᱵᱷᱟᱭ᱾ ᱢᱤᱫ ᱦᱚᱲ ᱵᱚᱰᱤ ᱛᱮᱜᱮ ᱰᱟᱣᱩᱱ ᱟᱠᱟᱱᱟ, ᱟᱹᱰᱤ ᱱᱟᱯᱟᱭ ᱠᱟᱛᱷᱟ᱾ ᱟᱹᱞᱤᱧ ᱦᱚᱸ ᱱᱚᱛᱮ ᱨᱮ ᱚᱠᱚᱭ ᱰᱟᱣᱩᱱ ᱦᱩᱭ ᱟᱠᱟᱱᱟ, ᱵᱟᱵᱟᱡᱤ ᱦᱟᱸᱜ ᱰᱟᱣᱩᱱ ᱟᱠᱟᱫᱟ᱾ ᱳ ᱵᱷᱟᱭ ᱥᱟᱵ, ᱵᱟᱵᱟᱡᱤ ᱢᱟ ᱧᱮᱞ ᱫᱟᱲᱮᱭᱟᱜ ᱠᱟᱱ ᱜᱮᱭᱟ ᱯᱮ, ᱵᱟᱵᱟᱡᱤ ᱢᱟᱹᱡᱷᱤ ᱦᱟᱸᱜ ᱨᱤᱵᱷᱟᱭᱤᱵᱷ ᱟᱠᱟᱱᱟ᱾ ᱛᱚ ᱱᱚᱰᱮ ᱠᱟᱹᱡ ᱵᱚᱱ ᱞᱩᱴ ᱧᱚᱜᱼᱟ, ᱪᱮᱫ ᱡᱤᱱᱤᱥ ᱠᱚ ᱚᱱᱠᱟ ᱵᱮᱥ ᱡᱤᱱᱤᱥ ᱡᱩᱫᱤ ᱦᱮᱱᱟᱜ ᱛᱟᱭ ᱠᱷᱟᱱ ᱫᱚ᱾ ᱛᱚ ᱚᱱᱠᱟᱱ ᱵᱮᱥ ᱡᱤᱱᱤᱥ ᱫᱚ UMP ᱜᱮ ᱦᱮᱱᱟᱜ ᱟᱠᱟᱫᱟ᱾ ᱳ ᱵᱷᱟᱭ, ᱱᱚᱣᱟ ᱵᱷᱤᱛᱤᱨ ᱨᱮ ᱵᱚᱞᱮ ᱮᱱᱤᱢᱤ ᱦᱮᱱᱟᱜ ᱟᱠᱟᱫᱟ, ᱛᱚ ᱱᱩᱭ ᱯᱚᱥᱟᱜ ᱟᱛᱮ ᱨᱮᱦᱚᱸ ᱵᱚᱱ ᱜᱚᱡᱮᱭᱟ, ᱪᱮᱫᱟᱜ ᱥᱮ Double kill. ᱯᱩᱨᱟᱹ ᱛᱟᱭᱱᱚᱢ ᱠᱷᱚᱱᱮ ᱴᱩᱴᱤ ᱞᱮᱫᱤᱧᱟ, ᱩᱱᱤ ᱠᱚ ᱜᱚᱡ ᱟᱠᱟᱫᱮᱭᱟ, ᱟᱹᱰᱤ ᱱᱟᱯᱟᱭ ᱠᱟᱛᱷᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱚᱱᱟ ᱨᱟᱣᱩᱱᱰ ᱢᱟᱞᱮ ᱫᱟᱲᱮ ᱦᱩᱭ ᱟᱠᱟᱱᱟ᱾ ᱛᱚ ᱱᱤᱛᱚᱜ ᱟᱞᱮᱭᱟᱜ ᱦᱟᱸᱜ 2 ᱯᱚᱭᱮᱱᱴ ᱦᱩᱭ ᱟᱠᱟᱱ ᱛᱟᱞᱮᱭᱟ ᱟᱨ ᱟᱠᱚᱣᱟᱜ 1 ᱯᱚᱭᱮᱱᱴ᱾ ᱚᱠᱟ ᱥᱮᱱ ᱠᱷᱚᱱ ᱟᱹᱪᱩᱨ ᱟᱹᱪᱩᱨ ᱛᱮᱠᱚ ᱦᱤᱡᱩᱜ ᱠᱟᱱᱟ ᱵᱚᱭᱦᱟ ᱠᱚᱯᱮ ᱧᱮᱞᱮᱫ ᱜᱮᱭᱟ, ᱢᱟᱱᱮ ᱥᱟᱢᱱᱟ ᱥᱟᱢᱱᱤ ᱜᱮ ᱵᱟᱠᱚ ᱵᱷᱤᱲᱟᱹᱜ ᱠᱟᱱᱟ᱾ ᱳ ᱵᱷᱟᱭ, ᱳ ᱵᱷᱟᱭ, ᱦᱮᱰ, ᱟᱨᱮ ᱵᱷᱟᱭ, ᱦᱮᱰ ᱢᱟᱧ ᱵᱟᱡᱟᱣ ᱠᱮᱫᱮᱭᱟ, ᱤᱧ ᱦᱚᱸᱠᱚ ᱵᱟᱡᱟᱣ ᱠᱮᱫᱤᱧᱟ, ᱱᱚᱠᱟ ᱠᱮᱫᱤᱧᱟ ᱠᱚ, "ᱥᱤᱢ ᱵᱷᱟᱭ, ᱦᱤᱡᱩᱜ ᱢᱮ, ᱨᱤᱵᱷᱟᱭᱤᱵᱷ ᱧᱚᱜ ᱤᱧ ᱢᱮᱭᱟ᱾" ᱛᱚ ᱥᱤᱢ ᱵᱷᱟᱭ ᱦᱟᱸᱜ ᱣᱟᱞ ᱜᱤᱰᱤ ᱟᱛᱮ ᱨᱤᱵᱷᱟᱭᱤᱵᱷ ᱤᱧ ᱠᱟᱱᱟ ᱵᱚᱭᱦᱟ ᱠᱚ᱾ ᱧᱮᱞ ᱫᱟᱲᱮᱭᱟᱜ ᱠᱟᱱ ᱜᱮᱭᱟ, ᱨᱤᱵᱷᱟᱭᱤᱵᱷ ᱢᱟ ᱨᱤᱵᱷᱟᱭᱤᱵᱷ ᱦᱩᱭ ᱟᱠᱟᱱᱟ᱾ ᱠᱚᱵᱷᱚᱨ ᱦᱟᱛᱟᱣ ᱠᱟᱛᱮ ᱠᱟᱹᱡ ᱢᱮᱰᱤ ᱵᱚᱱ ᱢᱟᱨᱟᱭᱟ, ᱫᱮᱠᱷᱟ ᱡᱟᱠ ᱪᱮᱫ ᱪᱤᱠᱟᱹᱜ ᱠᱟᱱᱟ᱾ ᱢᱮᱰᱤ ᱢᱟᱨᱟ ᱦᱩᱭ ᱟᱠᱟᱱᱟ᱾ ᱛᱚ ᱵᱚᱭᱦᱟ ᱠᱚ ᱯᱮ ᱧᱮᱞ ᱫᱟᱲᱮᱭᱟᱜ ᱠᱟᱱ ᱜᱮᱭᱟ, ᱵᱟᱦᱨᱮ ᱩᱰᱩᱠ ᱟᱠᱟᱱᱟ᱾ ᱳ ᱵᱷᱟᱭ ᱥᱟᱵ, ᱟᱨ ᱢᱤᱫ ᱦᱚᱲ ᱜᱮ ᱮᱱᱤᱢᱤ ᱵᱟᱧᱪᱟᱣ ᱟᱠᱟᱱᱟ, ᱩᱱᱤ ᱫᱚ ᱤᱧ ᱜᱤᱧ ᱜᱚᱡᱮᱭᱟ᱾ ᱡᱩᱫᱤ ᱵᱚᱭᱦᱟ ᱠᱚ ᱩᱱᱤᱧ ᱜᱚᱡ ᱠᱮᱫᱮ ᱜᱮᱭᱟ, ᱛᱚᱵᱮ ᱯᱷᱚᱴᱟᱠ ᱥᱮ ᱞᱟᱭᱤᱠ ᱛᱟᱵᱚᱱ ᱯᱮ᱾ ᱫᱮᱠᱷᱟ ᱡᱟᱠ ᱚᱠᱟ ᱥᱮᱫ ᱦᱮᱱᱟᱜ ᱠᱟᱫᱟ᱾ ᱩᱱᱤ ᱫᱚ ᱜᱚᱡ ᱤᱧ ᱛᱚᱵᱮ ᱞᱟᱭᱤᱠ᱾ ᱟᱨᱮ, ᱟᱨᱮ, ᱟᱨᱮ᱾ ᱳ ᱵᱷᱟᱭ, ᱜᱚᱡ ᱟᱠᱟᱫᱤᱧ, ᱟᱹᱰᱤ ᱱᱟᱯᱟᱭ ᱠᱟᱛᱷᱟ᱾ ᱛᱚ ᱵᱚᱭᱦᱟ ᱠᱚ, ᱡᱚᱛᱚ ᱠᱚ ᱱᱤᱛ ᱫᱷᱟᱹᱵᱤᱡ ᱵᱷᱤᱰᱤᱭᱳ ᱠᱚ ᱧᱮᱞᱮᱫ ᱜᱮᱭᱟ, ᱡᱩᱫᱤ ᱟᱹᱣᱨᱤ ᱵᱚᱱ ᱞᱟᱭᱤᱠ ᱠᱷᱟᱱ ᱫᱚ ᱞᱟᱭᱤᱠ ᱛᱟᱵᱚᱱ ᱯᱮ᱾ ᱟᱨ ᱪᱮᱱᱮᱞ ᱨᱮ ᱡᱩᱫᱤ ᱵᱚᱱ ᱱᱟᱣᱟ ᱜᱮᱭᱟ ᱦᱟᱸᱜ, ᱛᱚᱵᱮ ᱥᱟᱵᱥᱠᱨᱟᱭᱤᱵ ᱠᱟᱜ ᱛᱟᱵᱚᱱ ᱯᱮ᱾ ᱪᱮᱫᱟᱜ ᱥᱮ, ᱳ ᱵᱷᱟᱭ, ᱢᱮᱠ 7 ᱨᱮᱱᱟᱜ ᱠᱟᱢᱟᱞ ᱠᱚ ᱧᱮᱞᱟ, ᱞᱟᱹᱭ ᱞᱟᱹᱭ ᱛᱮ ᱦᱮᱰ ᱤᱧ ᱴᱩᱴᱤ ᱠᱮᱫᱟ᱾ ᱱᱤᱛᱚᱜ ᱧᱮᱞ ᱯᱮ, ᱢᱮᱠ 7 ᱨᱮᱱᱟᱜ ᱠᱟᱢᱟᱞ ᱚᱠᱟ ᱞᱮᱠᱟᱧ ᱫᱮᱠᱷᱟᱭᱮᱫᱼᱟ ᱵᱚᱭᱦᱟ ᱠᱚ᱾ ᱞᱟᱜᱟᱛᱟᱨ ᱢᱟᱨᱟᱣ ᱦᱩᱭᱩᱜᱼᱟ᱾ ᱵᱷᱟᱭ, ᱵᱟᱨᱭᱟ ᱰᱟᱣᱩᱱ, ᱵᱟᱨᱭᱟ ᱰᱟᱣᱩᱱ ᱜᱮ ᱛᱟᱦᱮᱱᱟ᱾ ᱳ ᱵᱷᱟᱭ, ᱴᱨᱤᱯل ᱦᱮᱰᱥᱚᱴ, ᱳ ᱵᱷᱟᱭ, ᱧᱮᱞ ᱵᱚᱭᱦᱟ ᱯᱮ ᱧᱮᱞ ᱫᱟᱲᱮᱭᱟᱜ ᱠᱟᱱ ᱜᱮᱭᱟ, ᱜᱚᱡ ᱠᱮᱫᱮ ᱜᱤᱧ᱾ ᱛᱚ ᱚᱱᱟ ᱠᱷᱟᱹᱛᱤᱨ ᱢᱟ ᱞᱟᱭᱤᱠ ᱠᱟᱜ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱚᱠᱚᱭ ᱠᱚ ᱦᱟᱸᱜ ᱯᱮ ᱱᱟᱣᱟ ᱜᱮ ᱛᱟᱵᱚᱱᱟ᱾ ᱛᱚ ᱧᱮᱞᱟ ᱯᱮ ᱚᱠᱟ ᱞᱮᱠᱟ ᱞᱚᱝ ᱯᱷᱟᱭᱤᱴ ᱠᱚ ᱦᱟᱛᱟᱣᱟ, ᱢᱟᱱᱮ ᱠᱚᱥᱴᱤᱭᱩᱢ ᱨᱮᱢᱟ᱾ ᱟᱨᱮ ᱵᱷᱟᱭ, ᱞᱟᱹᱭ ᱞᱟᱹᱭ ᱛᱮᱜᱮ ᱛᱟᱭᱱᱚᱢ ᱠᱷᱚᱱ ᱠᱚ ᱴᱩᱴᱤᱧ ᱠᱟᱱᱟ ᱵᱷᱟᱭ ᱥᱟᱵ᱾ ᱧᱮᱞ ᱫᱟᱲᱮᱭᱟᱜ ᱠᱟᱱ ᱜᱮᱭᱟ ᱯᱮ ᱚᱠᱟ ᱞᱮᱠᱟ᱾ ᱛᱚ ᱚᱠᱟᱭᱮᱱᱟ ᱩᱱᱤ ᱠᱟᱞᱩ ᱟᱲᱟᱢ, ᱦᱤᱡᱩᱜ ᱢᱮ ᱦᱟᱸᱜ ᱵᱚᱭᱦᱟ, ᱩᱴᱤ ᱡᱩᱞ ᱞᱟᱝ ᱴᱩᱴᱤ ᱢᱮ, ᱨᱟᱹᱜᱤ ᱦᱚᱪᱚ ᱠᱟᱫᱤᱧᱟ ᱞᱟᱹᱭᱟᱢ ᱠᱟᱹᱱᱟᱹᱧ᱾ ᱡᱚᱛᱚ ᱜᱮᱞᱟᱝ ᱞᱚᱴᱚ ᱞᱟᱝ ᱴᱩᱴᱤ ᱪᱟᱝ ᱪᱟᱝ ᱤᱫᱤ ᱛᱟᱢᱟ ᱦᱟᱸᱜ᱾ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ ᱚᱠᱟᱭᱮᱱᱟ, ᱳ ᱵᱷᱟᱭ, ᱱᱚᱜᱼᱚ ᱱᱚᱝᱠᱟ ᱛᱟᱦᱮᱱ ᱠᱟᱱᱟ᱾ ᱛᱚ ᱚᱠᱟ ᱥᱮᱫ ᱠᱚ ᱵᱷᱟᱭ ᱥᱟᱵ? ᱟᱨᱮ ᱧᱮᱞᱟ ᱠᱚ ᱚᱠᱟ ᱞᱮᱠᱟ ᱩᱠᱩ ᱟᱛᱮ ᱛᱟᱦᱮᱸ ᱞᱮᱱᱟ, ᱰᱟᱭᱨᱮᱠᱴ ᱟᱴᱟᱠ ᱤᱧ ᱠᱟᱱᱟ ᱵᱷᱟᱭ ᱥᱟᱵ᱾ ᱟᱨᱮ ᱱᱚᱰᱮᱧ ᱯᱷᱚᱥᱟᱭᱮᱱᱟ᱾ ᱛᱚ ᱛᱟᱭᱱᱚᱢ ᱥᱮᱱ ᱠᱷᱚᱱ ᱵᱮᱠ ᱥᱮᱱᱟ᱾ ᱵᱚᱭᱦᱟ ᱠᱚ, ᱱᱩᱭ ᱨᱟᱹᱜᱤ ᱦᱚᱪᱚ ᱠᱤᱫᱤᱧᱟ, ᱢᱟᱱᱮ ᱦᱮᱰ ᱞᱟᱹᱭᱟᱵᱤᱱ ᱠᱟᱹᱱᱟᱹᱧ, ᱢᱟᱱᱮ ᱨᱮᱰ ᱨᱮᱰ ᱜᱮ ᱦᱟᱸᱜ ᱤᱧ ᱴᱩᱴᱤᱭᱟ᱾ ᱡᱩᱫᱤ ᱨᱮᱰ ᱨᱮᱰ ᱤᱧ ᱴᱩᱴᱤ ᱠᱮᱫᱟ, ᱵᱚᱭᱦᱟ ᱠᱚ ᱯᱷᱚᱴᱟᱠ ᱥᱮ ᱞᱟᱭᱤᱠ ᱛᱟᱵᱚᱱ ᱯᱮ ᱥᱮ ᱱᱟ, ᱦᱳᱭ ᱥᱮ᱾ ᱧᱮᱞ ᱫᱟᱲᱮᱭᱟᱜ ᱠᱟᱱ ᱜᱮᱭᱟ ᱯᱮ, ᱨᱮᱰ ᱜᱤᱧ ᱞᱩᱴᱤ ᱠᱮᱫᱟ᱾ ᱫᱚ ᱵᱚᱭᱦᱟ ᱠᱚ, ᱵᱟᱵᱚᱱ ᱠᱤᱞ ᱨᱮ ᱱᱩᱭ ᱠᱟᱹᱡ ᱵᱚᱱ ᱦᱤᱞ ᱧᱚᱜᱚᱜᱼᱟ, ᱪᱮᱫᱟᱜ ᱥᱮ ᱤᱧᱟᱹᱜ ᱢᱮᱰᱤᱠᱮᱴ ᱦᱚᱸ ᱱᱩᱭ ᱠᱟᱞᱩ ᱟᱰᱟᱢᱮ ᱡᱚᱢ ᱪᱟᱵᱟ ᱟᱠᱟᱫ᱾ ᱫᱮᱠᱷᱟ ᱡᱟᱠ ᱪᱮᱫ ᱪᱤᱠᱟᱹᱜ ᱠᱟᱱᱟ᱾ ᱟᱨᱮ ᱵᱷᱟᱭ, ᱛᱟᱭᱱᱚᱢ ᱥᱮᱱ ᱠᱷᱚᱱ ᱦᱮᱡ ᱠᱟᱛᱮ ᱤᱧᱟᱹᱜ ᱜᱮ ᱵᱷᱩᱞ ᱡᱮ ᱠᱚᱵᱷᱚᱨ ᱵᱟᱝ ᱦᱟᱛᱟᱣ ᱠᱟᱛᱮ ᱱᱟᱦᱟᱜ ᱤᱧ ᱢᱮᱰᱤᱧ ᱢᱟᱨᱟᱣᱮᱫ ᱛᱟᱦᱮᱸᱫ᱾ ᱛᱚ ᱫᱮᱠᱷᱟ ᱡᱟᱠ᱾ ᱟᱨᱮ, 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 ᱵᱷᱟᱭ ᱥᱟᱵ, 7, 8, 6 ᱰᱮᱢᱮᱡᱽ ᱮᱢᱮᱜᱼᱟᱭ ᱯᱚᱠᱚᱨ M50, ᱯᱩᱭᱥᱟᱹ ᱮᱢ ᱟᱛᱮ ᱠᱤᱨᱤᱧ ᱦᱩᱭ ᱟᱠᱟᱱ ᱫᱚ ᱵᱚᱭᱦᱟ ᱠᱚ, ᱪᱮᱫ ᱪᱚ ᱱᱚᱝᱠᱟᱱ, ᱱᱚᱝᱠᱟ ᱢᱟ ᱟᱹᱰᱤ ᱫᱩᱠ ᱠᱟᱛᱷᱟ᱾ ᱱᱚᱰᱮ ᱵᱟᱵᱟᱡᱤ ᱫᱮᱠᱷᱟ ᱡᱟᱠ ᱮᱠᱞᱟ ᱜᱮ ᱯᱷᱟᱭᱤᱴ ᱮᱫᱟ, ᱫᱮᱠᱷᱟ ᱡᱟᱠ ᱪᱮᱫ ᱪᱤᱠᱟᱹᱜ ᱠᱟᱱᱟ᱾ ᱠᱚᱵᱷᱚᱨ ᱦᱟᱛᱟᱣ᱾ ᱟᱨᱮ, ᱠᱚᱵᱷᱚᱨ ᱨᱮ ᱛᱟᱦᱮᱸ ᱛᱩᱞᱩᱡ ᱠᱚ ᱰᱟᱣᱩᱱ ᱠᱮᱫᱮᱭᱟ ᱵᱚᱭᱦᱟ, ᱱᱚᱣᱟ ᱫᱚ ᱪᱮᱫ ᱞᱮᱠᱟ? ᱠᱚᱵᱷᱚᱨ ᱨᱮ ᱛᱟᱦᱮᱸ ᱛᱩᱞᱩᱡ ᱠᱚ ᱰᱟᱣᱩᱱ᱾ ᱟᱨᱮ ᱵᱟᱵᱟᱡᱤ, ᱟᱨᱮ, ᱟᱨᱮ, ᱡᱟᱹᱥᱛᱤ ᱠᱚᱵᱷᱚᱨ ᱢᱮ᱾ ᱟᱨᱮ ᱵᱷᱟᱭ, ᱞᱟᱹᱭ ᱞᱟᱹᱭ ᱛᱮᱜᱮ ᱠᱚ ᱜᱚᱡ ᱠᱮᱫ ᱞᱤᱧᱟ᱾ ᱛᱚ ᱱᱤᱛᱚᱜ ᱫᱚ, ᱳ ᱵᱷᱟᱭ, ᱵᱤᱡᱩ ᱵᱷᱟᱭ, ᱟᱢᱟᱜ ᱠᱟᱞᱟ ᱢᱩᱥᱟᱹᱨᱮᱢ ᱫᱮᱠᱷᱟᱭᱮᱫ ᱛᱟᱢᱟ ᱥᱮ? ᱦᱤᱡᱩᱜ ᱢᱮ, ᱦᱤᱡᱩᱜ ᱢᱮ᱾ ᱛᱚ ᱪᱮᱫ ᱦᱚᱸ ᱵᱟᱝ ᱠᱟᱱᱟ, 4-3 ᱦᱩᱭ ᱟᱠᱟᱱᱟ ᱵᱷᱟᱭ ᱥᱟᱵ᱾ ᱞᱟᱹᱭ ᱞᱟᱹᱭ ᱛᱮᱜᱮ ᱢᱟᱱᱮ 3 ᱯᱚᱭᱮᱱᱴ ᱞᱮ ᱮᱢᱟᱜ ᱠᱚᱣᱟ, ᱚᱱᱟ ᱢᱟ ᱟᱹᱰᱤ ᱫᱩᱠ ᱠᱟᱛᱷᱟ ᱠᱟᱱᱟ᱾ ᱛᱚ ᱱᱤᱛᱚᱜ ᱫᱚ 3 ᱯᱚᱭᱮᱱᱴ ᱵᱟᱞᱮ ᱮᱢᱟ ᱠᱚᱣᱟ, ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱᱟ, ᱛᱟᱞᱟᱨᱮ ᱢᱟᱱᱮ ᱤᱧ ᱢᱟᱨᱟᱝ ᱫᱟᱹᱭ ᱦᱟᱸᱜ ᱠᱚᱞ ᱠᱮᱜᱼᱟ, ᱚᱱᱟ ᱠᱷᱟᱹᱛᱤᱨ ᱜᱮ ᱤᱧ ᱰᱟᱣᱩᱱ ᱠᱤᱫᱤᱧᱟ ᱠᱚ ᱛᱤᱨᱮ, ᱤᱧ ᱪᱮᱫ ᱦᱚᱸ ᱵᱟᱭ ᱠᱟᱹᱢᱤ ᱞᱮᱫ ᱛᱤᱧᱟ, ᱢᱳᱵᱟᱭᱤᱞ ᱛᱷᱚᱲᱟ ᱞᱮᱜᱽ ᱫᱷᱟᱨᱟᱭᱮᱱᱟ᱾ ᱛᱚ ᱠᱚᱞ ᱦᱤᱡᱩᱜᱼᱟ ᱢᱮᱱᱠᱷᱟᱱ ᱤᱧ ᱦᱚᱸ ᱟᱫᱷᱟ ᱵᱟᱹᱧ ᱧᱮᱞ ᱫᱟᱲᱮᱭᱟᱜᱼᱟ᱾ ᱛᱚ ᱤᱧ ᱢᱟ ᱰᱟᱣᱩᱱ ᱦᱩᱭᱱᱟ, ᱞᱟᱹᱭ ᱞᱮᱜᱼᱟ ᱞᱮ ᱵᱟᱞᱮ ᱢᱟᱲᱟᱝ ᱦᱚᱪᱚ ᱠᱚᱣᱟ, ᱫᱮᱠᱷᱟ ᱡᱟᱠ ᱪᱮᱫ ᱪᱤᱠᱟᱹᱜ ᱠᱟᱱᱟ, 3 ᱨᱮᱜᱮ ᱞᱮ ᱫᱚᱦᱚᱭᱮᱫ ᱠᱚᱣᱟ᱾ ᱳ ᱵᱷᱟᱭ ᱥᱟᱵ, ᱵᱤᱡᱩ ᱢᱟᱱᱮ ᱵᱟᱵᱟᱡᱤ ᱦᱟᱸᱜ ᱠᱚ ᱢᱟᱱᱮ ᱠᱚ ᱰᱟᱣᱩᱱ ᱞᱮᱫᱮᱭᱟ, ᱛᱟᱨᱯᱚᱨᱮ ᱨᱤᱵᱷᱟᱭᱤᱵᱷ ᱠᱟᱛᱮ ᱢᱟᱹᱡᱷᱤ ᱵᱮᱨᱮᱫ ᱨᱩᱣᱟᱹᱲ ᱞᱮᱫᱮ ᱠᱚ, ᱠᱤᱱᱛᱩ ᱟᱡ ᱢᱟ ᱟᱨᱦᱚᱸ ᱰᱟᱣᱩᱱ ᱮᱱᱟ᱾ ᱛᱚ ᱢᱟᱹᱡᱷᱤ ᱮᱠᱞᱟᱭᱮᱱᱟ, 16 ᱵᱷᱟᱨᱥᱮᱥ 16 ᱮᱱᱟ, ᱫᱮᱠᱷᱟ ᱡᱟᱠ ᱪᱮᱫ ᱪᱤᱠᱟᱹᱜ ᱠᱟᱱᱟ᱾ ᱛᱚ ᱟᱨᱮ ᱢᱟᱹᱡᱷᱤ ᱛᱟᱭᱱᱚᱢ ᱥᱮᱫ ᱨᱮ ᱮᱱᱤᱢᱤ ᱛᱟᱦᱮᱸ, ᱱᱩᱭ ᱚᱠᱟ ᱥᱮᱱ ᱮ ᱟᱹᱪᱩᱨᱚᱜ ᱠᱟᱱᱟ ᱯᱟᱜᱚᱞ ᱜᱤᱫᱽᱨᱟᱹ᱾ ᱪᱮᱫ ᱢᱮᱛᱟᱭ, ᱛᱚ ᱪᱷᱟᱲᱚ, ᱫᱮᱠᱷᱟ ᱡᱟᱠ ᱢᱟᱹᱡᱷᱤ ᱪᱮᱫ ᱪᱤᱠᱟᱹᱭᱟ, ᱡᱮ ᱫᱟᱲᱮᱭᱟᱜ ᱠᱟᱱᱟ ᱥᱮ ᱵᱟᱝ᱾ ᱢᱮᱠᱥ 7 ᱟᱡᱟᱜ ᱛᱤᱨᱮ ᱟᱨ UMP ᱦᱮᱱᱟᱜ ᱟᱠᱟᱫ᱾ ᱧᱮᱞᱮᱫᱼᱟ ᱯᱮ ᱵᱚᱭᱦᱟ ᱠᱚ ᱪᱮᱫ ᱞᱮᱠᱟ, ᱳ ᱵᱷᱟᱭ, ᱥᱟᱨᱠᱮᱞ ᱦᱩᱰᱤᱧ ᱠᱟᱛᱷᱟᱧ ᱞᱟᱹᱭᱮᱫ ᱛᱟᱦᱮᱸᱫ, ᱩᱱᱤ ᱮᱞᱤᱢᱤᱱᱮᱴ ᱮᱱᱟ᱾ ᱛᱚ ᱟᱹᱰᱤ ᱱᱟᱯᱟᱭ ᱜᱮ᱾ ᱳ ᱵᱷᱟᱭ, ᱱᱚᱰᱮ ᱵᱮᱱ ᱟᱨ ᱢᱤᱫᱴᱤᱡ ᱨᱟᱣᱩᱱᱰ ᱦᱩᱭ ᱟᱠᱟᱱᱟ, ᱥᱤᱢ ᱵᱷᱟᱭ ᱱᱚᱰᱮ ᱠᱚ ᱰᱟᱣᱩᱱ ᱠᱮᱫᱮᱭᱟ, ᱢᱮᱠᱥ 7 ᱱᱚᱰᱮ᱾ ᱳ ᱵᱷᱟᱭ, ᱞᱟᱹᱭᱮᱫ ᱜᱮ ᱛᱟᱦᱮᱱᱤᱧ ᱵᱚᱭᱦᱟ ᱠᱚ, ᱩᱱᱤ ᱪᱟᱞᱩ ᱟᱠᱟᱱ ᱠᱟᱫᱟ ᱵᱷᱟᱭ, ᱵᱤᱡᱩ ᱵᱷᱟᱭ ᱦᱮᱱᱟᱜ ᱠᱟᱫᱮᱭᱟ ᱵᱷᱤᱛᱤᱨ ᱨᱮ, ᱦᱟᱸᱜ ᱱᱩᱭ ᱜᱮ ᱵᱤᱡᱩ ᱢᱟ ᱮᱱᱟᱝ ᱧᱮᱞ ᱠᱮᱫᱮᱭᱟ ᱵᱤᱡᱩ᱾ ᱟᱨᱮ ᱵᱷᱟᱭ, ᱵᱤᱡᱩ ᱰᱟᱣᱩᱱ ᱠᱤᱫᱤᱧᱟ ᱵᱷᱟᱭ, ᱠᱭᱟ ᱦᱤ ᱵᱚᱞᱩ, ᱜᱟᱡᱚᱵ ᱥᱤᱱ ᱦᱚ ᱨᱟᱦᱟ ᱦᱟᱭ᱾ ᱛᱚ ᱫᱮᱠᱷᱟ ᱡᱟᱠ ᱵᱟᱵᱟᱡᱤ ᱦᱮᱡ ᱟᱠᱟᱱᱟ, ᱫᱮᱠᱷᱟ ᱡᱟᱠ ᱪᱮᱫ ᱪᱤᱠᱟᱹ ᱠᱟᱱᱟ ᱥᱮ ᱵᱟᱝ, ᱵᱤᱡᱩ ᱵᱟᱡᱟᱣ ᱜᱚᱡ ᱠᱮᱫᱮ ᱜᱮᱭᱟ᱾ ᱛᱚ ᱟᱹᱰᱤ ᱱᱟᱯᱟᱭ ᱠᱟᱛᱷᱟ ᱢᱮᱱᱫᱟ᱾ ᱳ ᱵᱷᱟᱭ, ᱦᱮᱰᱥᱚᱴ, ᱵᱟᱵᱟᱡᱤ ᱧᱮᱞ ᱫᱟᱲᱮᱭᱟᱜ ᱠᱟᱱ ᱜᱮᱭᱟ ᱯᱮ, ᱵᱟᱵᱟᱡᱤ ᱰᱮᱡᱚᱞ ᱰᱤᱜᱚᱞ ᱛᱮ ᱦᱮᱰᱥᱚᱴ ᱮ ᱴᱩᱴᱤ ᱠᱮᱫᱟ᱾ ᱛᱚ ᱚᱱᱟ ᱠᱷᱟᱹᱛᱤᱨ ᱤᱧ ᱦᱤᱞᱥ ᱨᱮ ᱞᱚᱝ ᱯᱷᱟᱭᱤᱴ ᱠᱚ ᱦᱟᱛᱟᱣ ᱠᱷᱟᱹᱛᱤᱨ ᱤᱧ SVD ᱥᱟᱵ ᱞᱮᱫᱟ᱾ ᱧᱮᱞ ᱫᱟᱲᱮᱭᱟᱜ ᱠᱟᱱ ᱜᱮᱭᱟ ᱯᱮ᱾ ᱳ ᱵᱷᱟᱭ ᱥᱟᱵ᱾ ᱚᱠᱟ ᱥᱮᱫ ᱨᱮ ᱦᱮᱱᱟᱜ ᱠᱚᱣᱟ᱾ ᱱᱚᱛᱮ ᱨᱮ ᱢᱤᱫ ᱦᱚᱲ ᱟᱞᱮ ᱨᱮᱱ ᱠᱚ ᱰᱟᱣᱩᱱ ᱟᱛᱮ ᱠᱚ ᱠᱞᱤᱭᱟᱨ ᱤᱭᱟᱹ ᱠᱟᱫᱮᱭᱟ᱾ ᱳ ᱵᱷᱟᱭ ᱥᱟᱦᱟᱵ, ᱟᱠᱚᱨᱮᱱ ᱵᱟᱱᱟ ᱦᱚᱲ ᱰᱟᱣᱩᱱ᱾ ᱛᱚ ᱱᱚᱝᱠᱟ ᱛᱮ ᱵᱚᱫᱮ ᱛᱟᱭᱱᱚᱢ ᱥᱮᱫ ᱞᱮᱠᱟᱛᱮ ᱟᱹᱪᱩᱨ ᱟᱠᱟᱱᱟᱭ ᱢᱤᱫ ᱦᱚᱲ᱾ ᱛᱚᱵᱮ ᱵᱚᱭᱦᱟ ᱠᱚ, ᱩᱱᱤ ᱵᱚᱫᱮ ᱵᱟᱭ ᱵᱟᱲᱟᱭ ᱠᱟᱜᱼᱟ ᱨᱳᱢᱤᱭᱳ ᱨᱮᱱ ᱥᱠᱚᱣᱟᱰ ᱟᱹᱪᱩᱨ ᱟᱛᱮ ᱴᱩᱴᱤ ᱠᱚᱣᱟ ᱢᱮᱱᱟ, ᱟᱢ ᱟᱹᱪᱩᱨ ᱟᱹᱪᱩᱨ ᱟᱛᱮ ᱴᱩᱴᱤ ᱜᱚᱡ ᱢᱮᱭᱟ᱾ ᱛᱚ ᱩᱱᱤ ᱧᱮᱞ ᱫᱟᱲᱮᱭᱟᱭ ᱠᱟᱱ ᱜᱮᱭᱟ ᱯᱮ, ᱰᱟᱣᱩᱱ ᱦᱮᱡ ᱟᱠᱟᱱᱟᱹᱧ᱾ ᱛᱚ ᱟᱞᱮᱭᱟᱜ 6 ᱨᱟᱣᱩᱱᱰ ᱦᱩᱭ ᱟᱠᱟᱱᱟ, ᱵᱚᱭᱦᱟ ᱠᱚᱯᱮ ᱧᱮᱞ ᱫᱟᱲᱮᱭᱟᱜ ᱠᱟᱱᱟ, 3 ᱨᱟᱣᱩᱱᱰ ᱨᱮᱜᱮ ᱞᱮ ᱫᱚᱦᱚ ᱠᱟᱜ ᱠᱚᱣᱟ᱾ ᱟᱨ ᱱᱚᱣᱟ ᱟᱞᱮᱭᱟᱜ 6 ᱦᱩᱭ ᱟᱠᱟᱱᱟ᱾ ᱡᱩᱫᱤ ᱱᱚᱣᱟ ᱞᱮ ᱵᱩᱡᱷᱟᱹᱣᱮᱫ ᱜᱮᱭᱟ ᱯᱚᱴᱟᱠ ᱥᱮ ᱵᱚᱭᱦᱟ ᱠᱚ, ᱟᱵᱚᱨᱮᱱ ᱥᱟᱱᱛᱟᱲ ᱵᱚᱭᱦᱟ ᱠᱚ ᱚᱠᱚᱭ ᱠᱚᱯᱮ ᱧᱮᱞᱮᱫ ᱛᱟᱵᱚᱱᱟ, ᱛᱚ ᱱᱤᱦᱟᱹᱛ ᱞᱟᱭᱤᱠ ᱛᱟᱵᱚᱱ ᱯᱮ᱾ ᱳ ᱵᱷᱟᱭ ᱥᱟᱦᱟᱵ, ᱵᱩᱭᱟ ᱦᱚᱸ ᱦᱩᱭ ᱟᱠᱟᱱ ᱛᱟᱵᱚᱱᱟ᱾ ᱵᱚᱭᱦᱟ ᱠᱚ, ᱵᱷᱤᱰᱤᱭᱳ ᱢᱩᱪᱟᱹᱫ ᱢᱟᱲᱟᱝ ᱨᱤᱧ ᱞᱟᱹᱭᱮᱫᱼᱟ, ᱚᱠᱚᱭ ᱠᱚ ᱡᱩᱫᱤ ᱪᱮᱱᱮᱞ ᱨᱮᱯᱮ ᱱᱟᱣᱟ ᱜᱮ ᱛᱟᱵᱚᱱᱟ, ᱛᱟᱦᱚᱞᱮ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱷᱤᱰᱤᱭᱳ ᱫᱚ ᱞᱟᱭᱤᱠ ᱠᱟᱜ ᱛᱟᱵᱚᱱ ᱯᱮ᱾